ᱞᱟᱹᱭ ᱧᱚᱜ᱾ ᱛᱮᱦᱮᱧ ᱱᱚᱰᱮ ᱰᱟᱵᱤᱝ ᱛᱟᱦᱮᱸ ᱠᱟᱱᱟ᱾ ᱰᱟᱵᱤᱝ ᱜᱮ? ᱦᱳᱭ᱾ ᱱᱚᱰᱮ ᱜᱮ? ᱛᱟᱦᱮᱸ ᱠᱟᱱᱟ ᱫᱚ ᱵᱟᱝ, ᱢᱮᱱᱟᱜᱼᱟ᱾ ᱢᱳᱵᱟᱭᱤᱞ ᱤᱧ ᱪᱟᱨᱡᱟ ᱱᱚᱰᱮ, ᱪᱤᱠᱟᱹᱜ ᱠᱟᱱ ᱪᱚ ᱛᱟᱹᱞᱤᱧ, ᱵᱟᱭ ᱜᱟᱱᱚᱜ᱾ ᱵᱟᱭ ᱜᱟᱱᱚᱜ ᱠᱟᱱᱟ᱾ ᱯᱮᱲᱟ ᱫᱟᱫᱟ ᱟᱢ ᱠᱷᱚᱱ ᱢᱟᱲᱟᱝ ᱛᱮ᱾ ᱛᱚ ᱥᱟᱱᱟᱢ ᱠᱚᱜᱮ ᱡᱚᱦᱟᱨ, ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱵᱚᱭᱦᱟ ᱠᱚ, ᱚᱠᱟ ᱞᱮᱠᱟ ᱢᱮᱱᱟᱜ ᱯᱮ ᱛᱟᱵᱚᱣᱟ? ᱟᱨ ᱠᱤᱪᱷᱩ ᱫᱤᱱ ᱯᱚᱨᱮ ᱱᱟᱦᱟᱜ ᱟᱨ ᱫᱚᱦᱲᱟ ᱱᱟᱦᱟᱜ ᱵᱞᱚᱜ ᱛᱮᱵᱚᱱ ᱦᱮᱡ ᱮᱱᱟ᱾ ᱟᱨ ᱱᱤᱛᱚᱜ ᱫᱚ ᱱᱟᱦᱟᱜ ᱤᱧ ᱢᱤᱱᱟᱹᱧ ᱛᱟᱵᱚᱣᱟ ᱱᱚᱣᱟ ᱫᱚ BCC audio. ᱟᱨ ᱤᱧ ᱫᱚ ᱱᱟᱦᱟᱜ ᱮᱠᱪᱩᱭᱮᱞᱤ ᱦᱚᱞᱟ ᱨᱮ ᱱᱟᱦᱟᱜ ᱤᱧ ᱥᱮᱴᱮᱨ ᱟᱠᱟᱱᱟ, ᱦᱚᱞᱟ ᱟᱹᱭᱩᱵ 7ᱴᱟ ᱥᱮᱱ᱾ ᱦᱚᱞᱟ ᱫᱚ ᱱᱟᱦᱟᱜ 11 ᱛᱟᱹᱨᱤᱠᱷ ᱛᱟᱦᱮᱸ ᱠᱟᱱᱟ, 11 ᱡᱩᱱ᱾ ᱟᱨ ᱛᱮᱦᱮᱧ ᱫᱚ ᱱᱟᱦᱟᱜ 12 ᱛᱟᱹᱨᱤᱠᱷ ᱠᱟᱱᱟ ᱱᱟᱦᱟᱜ᱾ ᱟᱫᱚ ᱛᱮᱦᱮᱧ ᱫᱚ ᱱᱟᱦᱟᱜ ᱠᱟᱹᱢᱤ ᱦᱩᱭᱩᱜᱼᱟ ᱥᱮ, ᱟᱫᱚ ᱟᱵᱚ ᱢᱟ ᱦᱚᱨ ᱵᱚᱱ ᱥᱟᱺᱜᱤᱧ ᱫᱷᱟᱨᱟ ᱜᱮᱭᱟ᱾ ᱟᱫᱚ ᱚᱱᱟ ᱠᱷᱟᱹᱛᱤᱨ ᱟᱵᱚ ᱫᱚ ᱢᱟᱲᱟᱝ ᱨᱮᱜᱮ ᱵᱚᱱ ᱥᱮᱴᱮᱨᱚᱜᱼᱟ, ᱡᱮᱢᱚᱱ ᱟᱞᱚ ᱵᱚᱱ ᱞᱮᱴᱚᱜ ᱢᱟ, ᱦᱮᱸ ᱪᱮ᱾ ᱟᱫᱚ ᱤᱧ ᱫᱚ ᱯᱩᱨᱟᱹᱧ ᱯᱷᱨᱮᱥ ᱵᱟᱲᱟᱭᱮᱱ ᱛᱟᱵᱚ ᱥᱮᱛᱟᱜ ᱨᱮ᱾ ᱛᱟᱨᱯᱚᱨᱮ ᱱᱟᱦᱟᱜ ᱵᱨᱮᱰ ᱵᱟᱹᱵᱩ ᱯᱷᱨᱮᱥᱚᱜ ᱠᱟᱱᱟᱭ ᱱᱟᱦᱟᱜ᱾ ᱟᱨ ᱱᱚᱰᱮ ᱨᱟᱭᱨᱚᱝᱯᱩᱨ ᱨᱮ ᱛᱟᱵᱚᱱ ᱯᱩᱨᱟᱹ ᱢᱤᱱᱟ ᱵᱟᱡᱟᱨ ᱞᱟᱜᱟᱣ ᱠᱟᱱᱟ᱾ ᱦᱚᱞᱟ ᱫᱚ ᱨᱟᱭᱨᱚᱝᱯᱩᱨ ᱢᱤᱱᱟ ᱵᱟᱡᱟᱨ ᱧᱮᱞ ᱠᱚ ᱪᱟᱞᱟᱣ ᱞᱮᱱᱟ, ᱟᱫᱚ ᱤᱧ ᱫᱚ ᱱᱟᱦᱟᱜ ᱵᱟᱹᱧ ᱪᱟᱞᱟᱣ ᱞᱮᱱᱟ᱾ ᱛᱚ ᱟᱹᱭᱩᱵ 7ᱴᱟ ᱛᱮᱫᱚ ᱯᱩᱨᱟᱹ ᱵᱟᱡᱟᱨ ᱫᱚ ᱯᱩᱨᱟᱹ ᱞᱟᱭᱤᱴ ᱛᱮᱠᱚ ᱥᱟᱡᱟᱣ ᱟᱠᱟᱫ, ᱯᱩᱨᱟᱹ ᱟᱹᱰᱤ ᱪᱮᱦᱨᱟ ᱧᱮᱞᱚᱜ ᱠᱟᱱ ᱛᱟᱦᱮᱸᱫ᱾ ᱴᱷᱤᱠ ᱜᱮᱭᱟ, ᱱᱟᱦᱟᱜ ᱤᱧ ᱫᱮᱠᱷᱟᱣ ᱟᱯᱮᱭᱟ ᱱᱟᱦᱟᱜ ᱛᱟᱵᱚᱱ, ᱦᱮᱸ ᱪᱮ᱾ ᱴᱷᱤᱠ ᱜᱮᱭᱟ ᱛᱟᱵᱚᱱ, ᱪᱮᱫ ᱠᱚᱵᱚᱱ ᱠᱟᱹᱢᱤ ᱠᱟᱱᱟ ᱱᱟᱦᱟᱜ, ᱠᱚᱱᱴᱤᱱᱤᱭᱩ ᱧᱮᱞ ᱢᱟ ᱛᱟᱵᱚᱱ, ᱦᱮᱸ ᱪᱮ᱾ ᱟᱫᱚ ᱛᱟᱵᱚᱱ ᱱᱟᱦᱟᱜ ᱱᱤᱛᱚᱜ ᱫᱚ ᱢᱚᱴᱟᱢᱩᱴᱤ ᱴᱨᱟᱠ ᱢᱤᱫᱴᱮᱱ ᱞᱤᱧ ᱠᱚᱢᱯᱞᱤᱴ ᱠᱮᱜᱼᱟ, ᱛᱟᱨᱯᱚᱨᱮ ᱟᱨ ᱢᱤᱫᱴᱮᱱ ᱞᱤᱧ ᱛᱟᱨᱟ ᱟᱠᱟᱫᱼᱟ, ᱦᱮᱸ ᱪᱮ᱾ ᱟᱫᱚ ᱱᱤᱛᱚᱜ ᱟᱹᱰᱤ ᱫᱤᱱ ᱨᱮᱱᱟᱜ ᱢᱤᱫᱴᱟᱝ ᱴᱨᱟᱠ ᱠᱚᱢᱯᱞᱤᱴ ᱞᱮᱱᱟ᱾ ᱟᱫᱚ ᱴᱨᱟᱠ ᱠᱚᱢᱯᱞᱤᱴ ᱠᱟᱛᱮ ᱛᱟᱦᱮᱸ ᱠᱟᱱᱟ, ᱟᱫᱚ ᱩᱱᱤ ᱜᱚᱢᱠᱮ ᱛᱟᱵᱚᱱ ᱦᱮᱡ ᱟᱠᱟᱱᱟ ᱱᱟᱦᱟᱜ᱾ ᱡᱚᱦᱟᱨ, ᱡᱚᱦᱟᱨ ᱥᱟᱱᱟᱢ ᱠᱚ, ᱡᱚᱦᱟᱨ, ᱡᱚᱦᱟᱨ ᱜᱮ᱾ ᱱᱩᱠᱤᱱᱟᱜ ᱱᱟᱦᱟᱜ ᱱᱤᱛᱚᱜ ᱱᱚᱣᱟ ᱵᱚᱱ ᱠᱚᱢᱯᱞᱤᱴ ᱜᱚᱫ ᱠᱟᱜᱼᱟ᱾ ᱱᱤᱨᱢᱚᱞᱟ ᱛᱤᱠᱤᱱ ᱥᱟᱶ᱾ ᱱᱤᱨᱢᱚᱞᱟ ᱛᱤᱠᱤᱱ ᱱᱟᱦᱟᱜ ᱵᱷᱤᱛᱤᱨ ᱨᱮ ᱢᱮᱱᱟᱜ ᱠᱤᱱᱟ ᱱᱟᱦᱟᱜ, ᱛᱤᱠᱤᱱ ᱦᱟᱛᱮ ᱨᱮ ᱵᱷᱳᱠᱟᱞ ᱠᱤᱱ ᱰᱚᱵᱮᱜᱼᱟ᱾ ᱟᱫᱚ ᱜᱞᱟᱥ ᱵᱷᱤᱛᱤᱨ ᱨᱮ, ᱠᱟᱹᱪ ᱵᱷᱤᱛᱤᱨ ᱨᱮ ᱱᱟᱦᱟᱜ ᱢᱮᱱᱟᱜ ᱠᱤᱱᱟ, ᱨᱚᱲ ᱫᱚ ᱵᱟᱝ ᱟᱸᱡᱚᱢᱚᱜᱼᱟ, ᱦᱮᱸ ᱪᱮ᱾ ᱟᱫᱚ ᱱᱤᱛᱚᱜ ᱢᱟᱲᱟᱝ ᱵᱚᱱ ᱵᱷᱳᱠᱟᱞ ᱵᱚᱱ ᱰᱚᱵ ᱞᱮᱜᱮ, ᱛᱟᱨᱯᱚᱨᱮ ᱱᱟᱦᱟᱜ ᱵᱚᱱ ᱨᱚᱯᱚᱲᱟ᱾ ᱛᱟᱨᱯᱚᱨᱮ ᱱᱟᱦᱟᱜ ᱚᱱᱟ ᱥᱟᱶᱛᱮ ᱱᱟᱦᱟᱜ ᱟᱨᱚ ᱟᱨ ᱢᱤᱫᱴᱤᱡ ᱢᱮᱱᱟᱜᱼᱟ ᱴᱨᱮᱠ, ᱚᱱᱟ ᱢᱮᱞ ᱵᱷᱳᱠᱟᱞ ᱫᱚ ᱱᱟᱦᱟᱜ ᱚᱠᱚᱭ ᱮᱢᱟᱭ? ᱟᱹᱠᱤᱱᱟᱜ ᱜᱮ ᱱᱟᱦᱟᱜ ᱥᱤᱝᱜᱮᱞ ᱱᱟᱦᱟᱜ᱾ ᱥᱤᱝᱜᱮᱞ ᱠᱟᱱᱟ ᱱᱚᱣᱟ ᱫᱚ? ᱵᱟᱝᱟ, ᱱᱚᱣᱟ ᱢᱟ ᱰᱟᱵᱚᱞ ᱠᱟᱱᱟ, ᱟᱨ ᱢᱤᱫᱴᱤᱡ ᱱᱟᱦᱟᱜ ᱥᱤᱝᱜᱮᱞ ᱱᱟᱦᱟᱜ, ᱚᱱᱟ ᱫᱚ ᱴᱨᱮᱠ ᱵᱚᱱ ᱛᱤᱸᱜᱩᱭᱟ, ᱛᱮᱦᱮᱧ ᱯᱷᱟᱭᱱᱟᱞ ᱮᱢ ᱠᱟᱜᱼᱟ ᱚᱱᱟ ᱫᱚ᱾ ᱟᱪᱪᱷᱟ, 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 ᱟᱪᱪᱷᱟ᱾ ᱟᱨ ᱱᱚᱣᱟ ᱫᱚ ᱰᱩᱭᱮᱴ ᱠᱟᱱᱟ ᱥᱮ ᱥᱤᱝᱜᱮᱞ ᱱᱚᱣᱟ? ᱱᱚᱣᱟ ᱫᱚ ᱰᱩᱭᱮᱴ ᱠᱟᱱᱟ ᱱᱟᱦᱟᱜ᱾ ᱟᱫᱚ ᱰᱩᱭᱮᱴ ᱫᱚ ᱱᱟᱦᱟᱜ ᱟᱨ ᱢᱮᱞ ᱫᱚ ᱱᱟᱦᱟᱜ ᱚᱠᱚᱭ ᱮᱢᱟᱭ? ᱟᱹᱞᱤᱧ ᱜᱮ ᱱᱟᱦᱟᱜ ᱞᱤᱧ ᱮᱢᱟ᱾ ᱛᱮᱦᱮᱧ ᱢᱟ ᱛᱟᱵᱤᱭᱚᱛ ᱞᱤᱧ ᱠᱷᱟᱨᱟᱯ ᱟᱠᱟᱱᱟ, ᱵᱟᱹᱞᱤᱧ ᱮᱢ ᱫᱟᱲᱮᱭᱟᱜ ᱠᱟᱱᱟ, ᱦᱤᱡᱩᱜ ᱟᱹᱞᱤᱧ ᱱᱟᱦᱟᱜ ᱚᱱᱠᱟ ᱜᱮ ᱱᱟᱦᱟᱜ᱾ ᱟᱪᱪᱷᱟ, ᱟᱪᱪᱷᱟ᱾ ᱟᱪᱪᱷᱟ, ᱴᱷᱤᱠ ᱜᱮᱭᱟ, ᱪᱚᱞᱚ ᱵᱚᱱ ᱟᱸᱡᱚᱢ ᱞᱮᱜᱮ᱾ ᱥᱟᱯᱷᱟ ᱥᱟᱹᱯᱷᱤ ᱵᱟᱲᱟ ᱠᱟᱛᱮ᱾ ᱥᱟᱯᱷᱟ ᱥᱟᱹᱯᱷᱤ ᱵᱟᱲᱟ ᱠᱟᱛᱮ᱾ ᱱᱟᱹᱰᱨᱤ ᱠᱚ ᱠᱟᱹᱴᱤᱡ ᱱᱟᱥᱮᱱᱟᱜ᱾ ᱵᱟᱨ ᱦᱚᱲᱟᱜ ᱜᱚᱱᱰᱚᱜᱳᱞ ᱠᱷᱟᱹᱛᱤᱨ ᱛᱮ ᱩᱱᱟᱹᱜ ᱜᱷᱟᱹᱲᱤᱡ ᱮᱱᱟ᱾ ᱵᱟᱠᱷᱟᱱ ᱱᱤᱛᱚᱝ ᱛᱮ ᱚᱰᱚᱠ ᱠᱚᱜᱼᱟ ᱦᱩᱱᱟᱹᱝ᱾ ᱦᱳᱭ, ᱦᱳᱭ᱾ ᱟᱹᱞᱤᱧ ᱦᱚᱸ ᱤᱠᱟᱹ ᱞᱤᱧ ᱠᱷᱚᱡᱚᱜᱼᱟ, ᱵᱚᱦᱩᱛ ᱰᱷᱮᱨ ᱵᱚᱱ, ᱢᱟᱱᱮ, ᱜᱷᱟᱹᱲᱤ ᱠᱮᱜᱼᱟ ᱱᱟᱦᱟᱜ᱾ ᱦᱳᱭ, ᱦᱳᱭ᱾ ᱞᱚᱜᱚᱱ ᱜᱮ ᱦᱤᱡᱩᱜ᱾ ᱛᱟᱺᱜᱤ ᱦᱚᱪᱚ ᱠᱮᱫ ᱯᱮᱭᱟᱞᱮ᱾ ᱟᱨ ᱢᱩᱪᱟᱹᱫ ᱨᱮ ᱱᱟᱦᱟᱜ ᱪᱮᱱᱮᱞ ᱨᱮᱱᱟᱜ ᱧᱩᱛᱩᱢ ᱱᱟᱦᱟᱜ ᱞᱟᱹᱭ ᱟᱯᱮ ᱛᱟᱵᱚᱱ ᱱᱟᱦᱟᱜ, ᱦᱮᱸ ᱪᱮ? ᱟᱯᱮ ᱢᱟᱲᱟᱝ ᱟᱸᱡᱚᱢ ᱞᱮᱯᱮ ᱪᱮᱫ ᱞᱮᱠᱟ ᱥᱮᱨᱮᱧ ᱦᱩᱭᱩᱜ ᱠᱟᱱᱟ, ᱦᱮᱸ ᱪᱮ? ᱱᱚᱣᱟ ᱤᱭᱟᱹ, ᱪᱮᱫ ᱤᱧ ᱢᱮᱱᱮᱫᱼᱟ? ᱦᱟᱱᱟ ᱱᱚᱢᱵᱚᱨ ᱛᱟᱢ ᱥᱟᱹᱨᱤ ᱜᱮ ᱵᱟᱭ ᱥᱟᱵᱟ ᱢᱤᱫ ᱡᱮᱠᱷᱟ᱾ ᱟᱪᱪᱷᱟ, ᱴᱷᱤᱠ ᱜᱮᱭᱟ, ᱱᱚᱣᱟ ᱛᱤᱧ᱾ ᱟᱪᱪᱷᱟ, ᱴᱷᱤᱠ ᱜᱮᱭᱟ, ᱱᱚᱣᱟ ᱛᱮ ᱛᱚᱵᱮ ᱯᱷᱳᱱ ᱟᱢᱟ᱾ ᱦᱳᱭ ᱛᱚᱵᱮ᱾ ᱵᱟᱥ, ᱮᱠ ᱱᱚᱢᱵᱚᱨ᱾ 1, 2, 1, 2, 3, 4᱾ ᱯᱮᱲᱟ ᱫᱟᱫᱟ᱾ ᱚᱠᱟ ᱥᱠᱮᱞ ᱛᱟᱦᱮᱸ ᱠᱟᱱᱟ? ᱴᱷᱤᱠ ᱜᱮᱭᱟ, ᱚᱱᱟ ᱜᱮ᱾ ᱴᱷᱤᱠ ᱜᱮᱭᱟ, ᱥᱠᱮᱞ ᱛᱟᱦᱮᱸ ᱜᱮᱭᱟ᱾ ᱯᱮᱲᱟ ᱫᱟᱫᱟ ᱟᱢ ᱠᱷᱚᱱ ᱢᱟᱲᱟᱝ ᱛᱮ ᱯᱮᱲᱟ ᱚᱲᱟᱜ ᱨᱮ ᱫᱩᱲᱩᱵ ᱟᱠᱟᱱᱟᱭ᱾ ᱛᱚᱣᱟ ᱴᱷᱤᱞᱤ ᱫᱟᱜ ᱜᱮ ᱛᱟᱺᱜᱤ ᱟᱠᱟᱫᱮ, ᱥᱮᱛᱟᱜ ᱯᱟᱭᱟᱨ ᱨᱮ ᱥᱮᱴᱮᱨ ᱟᱠᱟᱱᱟᱭ᱾ ᱟᱢᱤᱧ ᱮᱢᱟᱢ ᱠᱷᱟᱱ ᱫᱚ, ᱟᱢᱤᱧ ᱮᱢᱟᱢ ᱠᱷᱟᱱ ᱫᱚ, ᱦᱟᱹᱱᱤ ᱱᱟᱭ ᱮᱲᱮᱜᱼᱟ᱾ ᱵᱩᱨᱩᱠᱚᱪᱟ ᱵᱤᱨ ᱜᱟᱡᱟᱲ ᱟᱹᱛᱩ ᱨᱤᱱᱤᱡ ᱯᱮᱲᱟ ᱦᱟᱯᱮ ᱛᱤᱸᱜᱩᱱ ᱢᱮ᱾ ᱩᱱᱤ ᱢᱩᱠᱷᱲᱟ ᱯᱩᱨᱟᱹ ᱯᱷᱩᱞ ᱥᱮᱨᱮᱧ ᱠᱟᱭ ᱵᱤᱱ᱾ ᱟᱫᱚ ᱛᱟᱵᱚᱱ ᱱᱚᱣᱟ ᱦᱚᱸ ᱱᱟᱦᱟᱜ ᱱᱤᱛᱚᱜ ᱫᱚ ᱴᱨᱟᱠ ᱠᱚᱢᱯᱞᱤᱴ ᱮᱱᱟ᱾ ᱴᱨᱟᱠ ᱠᱚᱢᱯᱞᱤᱴ ᱠᱟᱛᱮ ᱱᱟᱦᱟᱜ ᱟᱫᱚ ᱱᱟᱦᱟᱜ ᱱᱩᱭ ᱜᱚᱢᱠᱮ ᱛᱟᱵᱚᱱ ᱱᱟᱦᱟᱜ ᱱᱤᱛᱚᱜ ᱫᱚ ᱵᱷᱳᱠᱟᱞ ᱰᱚᱵᱮ ᱵᱚᱞᱚᱱ ᱞᱟᱹᱜᱤᱫ ᱱᱟᱦᱟᱜ᱾ ᱤᱧ ᱫᱚ ᱦᱩᱞ ᱥᱤᱝᱜᱟᱨ᱾ ᱱᱩᱭ ᱱᱟᱦᱟᱜ ᱟᱨᱦᱚᱸ ᱜᱚᱢᱠᱮ ᱛᱟᱵᱚᱱ, ᱱᱩᱭ ᱫᱚ ᱞᱤᱨᱤᱠᱥ, ᱠᱟᱠᱟ᱾ ᱦᱳᱭ, ᱤᱧ ᱫᱚ ᱞᱤᱨᱤᱠᱥ ᱥᱟᱨ ᱠᱟᱱ ᱛᱟᱵᱚᱱᱟ ᱱᱟᱦᱟᱜ ᱱᱩᱭ ᱫᱚ, ᱦᱮᱸ ᱪᱮ᱾ ᱱᱩᱭ ᱜᱮ ᱱᱟᱦᱟᱜ ᱜᱟᱵᱟᱱ ᱟᱠᱟᱫ ᱛᱮᱜᱮ ᱱᱟᱦᱟᱜ ᱱᱚᱝᱠᱟ ᱱᱟᱦᱟᱜ ᱪᱮᱦᱨᱟ ᱵᱮᱱᱟᱜ ᱠᱟᱱᱟ᱾ ᱧᱩᱛᱩᱢ ᱛᱟᱵᱤᱱ ᱞᱟᱹᱭ ᱧᱚᱜ ᱵᱤᱱ᱾ ᱯᱚᱨᱮᱥ ᱦᱟᱸᱥᱫᱟ᱾ ᱛᱟᱦᱮᱱᱟᱞᱤᱧ ᱴᱟᱴᱟ ᱥᱟᱨᱡᱚᱢ ᱫᱟᱜ ᱨᱮ᱾ ᱦᱮᱸ, ᱦᱮᱸ᱾ ᱦᱳᱭ᱾ ᱟᱫᱚ ᱟᱹᱰᱤ ᱢᱟᱲᱟᱝ ᱠᱚᱨᱮ ᱠᱷᱚᱱ ᱜᱮ ᱟᱹᱞᱤᱧ ᱢᱟ ᱱᱟᱦᱟᱜ ᱞᱤᱧ ᱢᱮᱱᱟᱜ ᱞᱤᱧ ᱜᱮᱭᱟ, ᱦᱟᱱᱮ ᱥᱤᱢᱟᱹᱞ ᱠᱚ ᱥᱟᱞᱟᱜ ᱦᱚᱸ, ᱟᱨ ᱩᱱᱠᱩ ᱨᱮᱱ ᱡᱟᱦᱟᱸ ᱠᱚ ᱮᱢᱟᱱ ᱠᱚ ᱥᱟᱞᱟᱜ ᱦᱚᱸᱞᱤᱧ ᱠᱟᱹᱢᱤ ᱵᱟᱲᱟ ᱟᱠᱟᱫ ᱜᱮᱭᱟ᱾ ᱦᱮᱸ ᱪᱮ, ᱟᱭᱢᱟ ᱟᱭᱢᱟ ᱥᱮᱨᱮᱧ ᱠᱚᱦᱚᱸ ᱚᱰᱚᱠ ᱟᱠᱟᱱ ᱜᱮᱭᱟ, ᱚᱱᱟ ᱥᱚᱢᱚᱭ ᱠᱚᱨᱮ ᱠᱷᱚᱱ ᱱᱤᱛ ᱦᱟᱹᱨᱤᱡ ᱚᱰᱚᱠᱚᱜ ᱠᱟᱱ ᱜᱮᱭᱟ᱾ ᱪᱮᱥᱴᱟ ᱨᱮ ᱢᱮᱱᱟᱜ ᱵᱚᱱᱟ, ᱪᱮᱥᱴᱟ ᱟᱠᱟᱫ ᱞᱤᱧ᱾ ᱟᱫᱚ ᱢᱟ ᱥᱟᱱᱟᱢ ᱠᱚᱜᱮ ᱟᱹᱞᱤᱧᱟᱜ ᱡᱚᱦᱟᱨ᱾ ᱱᱚᱜᱼᱚ ᱱᱚᱝᱠᱟ ᱛᱟᱵᱚᱱ ᱱᱟᱦᱟᱜ ᱴᱨᱟᱠ ᱫᱚ ᱵᱮᱱᱟᱣ ᱟᱠᱟᱫ ᱵᱚᱱ, ᱴᱨᱟᱠ ᱠᱟᱹᱴᱤᱡ ᱵᱚᱱ ᱟᱸᱡᱚᱢ ᱧᱚᱜᱟ᱾ ᱱᱚᱝᱠᱟ ᱛᱟᱵᱚᱱ ᱱᱟᱦᱟᱜ ᱴᱨᱟᱠ ᱫᱚ ᱵᱮᱱᱟᱣ ᱠᱟᱱᱟ, ᱦᱮᱸ ᱪᱮ? ᱟᱨ ᱰᱤᱜᱤ ᱱᱟᱦᱟᱜ ᱵᱟᱭ ᱨᱩ ᱠᱟᱱᱟ, ᱢᱚᱱᱟ ᱵᱟᱭ ᱦᱮᱡ ᱟᱠᱟᱱᱟ᱾ ᱟᱫᱚ ᱛᱟᱵᱚᱱ ᱴᱷᱤᱠ ᱜᱮᱭᱟ᱾ ᱱᱟᱛᱮ ᱨᱮ ᱟᱨ ᱠᱚᱲᱟ ᱠᱚ ᱢᱮᱱᱟᱜ ᱠᱚ ᱛᱟᱵᱚᱱᱟ᱾ ᱱᱚᱛᱮ ᱨᱮ ᱵᱟᱹᱡᱩ ᱵᱟᱹᱵᱩ ᱧᱩᱛ ᱨᱮ ᱢᱮᱱᱟᱜ ᱠᱚᱣᱟ᱾ ᱱᱟᱛᱮ ᱨᱮ ᱟᱨᱦᱚᱸ ᱠᱤᱥᱟᱱ ᱵᱟᱹᱵᱩᱭ ᱦᱮᱡ ᱟᱠᱟᱱᱟ᱾ ᱧᱩᱛ ᱨᱮ ᱢᱮᱱᱟᱜ ᱠᱚᱣᱟ᱾ ᱵᱟᱹᱨᱡᱩ ᱵᱟᱹᱵᱩ, ᱦᱟᱱᱛᱮ ᱠᱷᱚᱱᱟᱜ ᱫᱚ ᱵᱟᱯᱮ ᱧᱮᱞ ᱴᱷᱤᱠᱟᱹ ᱞᱮᱫᱮᱭᱟ ᱦᱚᱭᱛᱚ᱾ ᱦᱳᱭ, ᱱᱤᱛᱚᱜ ᱤᱧ ᱪᱮᱫ ᱞᱮᱠᱟ, ᱱᱟᱯᱟᱭ ᱜᱮᱛᱚ? ᱯᱩᱨᱟᱹ ᱱᱟᱯᱟᱭ᱾ ᱡᱟᱦᱟᱱᱟᱜ ᱠᱚ ᱞᱟᱹᱭ ᱥᱚᱫᱚᱨ ᱠᱚ, ᱡᱟᱦᱟᱱᱟᱜ ᱠᱚ ᱢᱮᱱᱟᱜ ᱠᱷᱟᱱ ᱫᱚ? ᱡᱟᱦᱟᱱᱟᱜ ᱠᱚᱫᱚ ᱡᱚᱛᱚᱣᱟᱜ ᱜᱮ ᱴᱷᱤᱠ ᱜᱮᱭᱟ᱾ ᱦᱮᱸ, ᱴᱷᱤᱠ ᱜᱮ ᱠᱷᱟᱱ ᱴᱷᱤᱠ ᱜᱮᱭᱟ ᱟᱫᱚ᱾ ᱱᱚᱛᱮ ᱱᱟᱦᱟᱜ ᱠᱤᱥᱟᱱ ᱵᱟᱹᱵᱩᱭ ᱥᱮᱴᱮᱨ ᱟᱠᱟᱱᱟ᱾ ᱦᱳᱭ, ᱦᱳᱭ᱾ ᱪᱮᱫ ᱞᱟᱹᱜᱤᱫ ᱪᱚ ᱱᱟᱦᱟᱜ? ᱵᱟᱝᱟ, ᱱᱚᱛᱮ ᱦᱮᱡ ᱧᱚᱜ ᱞᱮᱱᱟᱞᱤᱧ ᱢᱤᱱᱟ ᱵᱟᱡᱟᱨ ᱥᱮᱱ ᱛᱟᱦᱮᱱᱚᱜ, ᱟᱫᱚ ᱢᱳᱵᱟᱭᱤᱞ ᱞᱤᱧ ᱪᱟᱨᱡᱟ ᱱᱚᱰᱮ, ᱪᱤᱠᱟᱹᱜ ᱠᱟᱱ ᱪᱚ ᱛᱟᱹᱞᱤᱧ ᱵᱟᱭ ᱜᱟᱱᱚᱜ ᱵᱟᱭ ᱜᱟᱱᱚᱜ ᱠᱟᱱᱟ ᱵᱟᱝ? ᱦᱳᱭ᱾ ᱟᱫᱚ ᱠᱳᱰ ᱜᱮᱞᱤᱧ ᱵᱚᱫᱚᱞᱟ᱾ ᱠᱳᱰ ᱜᱮ, ᱦᱳᱭ, ᱠᱳᱰ ᱜᱮ ᱠᱷᱟᱨᱟᱯ ᱵᱟᱭ ᱥᱟᱯᱳᱨᱴᱮᱫ ᱛᱟᱹᱞᱤᱧᱟ᱾ ᱫᱚᱢᱮ ᱤᱭᱩᱡᱚᱜ ᱠᱟᱱᱟ ᱯᱟᱞᱮ᱾ ᱦᱮᱸ? ᱟᱫᱚ ᱦᱟᱱᱟ ᱱᱟᱣᱟ ᱪᱟᱨᱡᱟᱨ ᱛᱮᱞᱤᱧ ᱪᱟᱨᱡᱽ᱾ ᱦᱳᱭ, ᱦᱳᱭ, ᱚᱱᱟ ᱛᱮᱜᱮ ᱚᱱᱠᱟᱜ ᱠᱟᱱ ᱜᱮᱭᱟ ᱯᱟᱞᱮ᱾ ᱚᱱᱟ ᱛᱮ ᱛᱟᱹᱞᱤᱧ ᱚᱱᱠᱟᱜ ᱠᱟᱱᱟ᱾ ᱱᱚᱜᱼᱚᱸᱰᱮ ᱱᱟᱜ ᱠᱚ ᱥᱮᱨᱮᱧ ᱛᱟᱵᱚᱱᱟ, ᱱᱚᱜᱼᱚ ᱱᱚᱰᱮ, ᱦᱮᱸ ᱪᱮ? ᱚᱱᱟ ᱞᱟᱹᱭ ᱧᱚᱜ ᱠᱟᱱᱟ, ᱱᱚᱣᱟ ᱥᱮᱨᱮᱧ ᱠᱟᱱᱟ᱾ ᱱᱚᱜᱼᱚᱭ ᱠᱚ ᱥᱮᱨᱮᱧ ᱠᱚ, ᱱᱚᱜᱼᱚᱭ ᱠᱚ᱾ ᱵᱤᱴᱤ ᱪᱮᱫ ᱪᱚᱭ ᱩᱭᱩᱝ ᱟᱠᱟᱜᱼᱟ? ᱟᱫᱚ ᱟᱵᱚ ᱫᱚ ᱫᱟᱠᱟ ᱠᱟᱹᱴᱤᱡ ᱵᱚᱱ ᱞᱟᱯᱮᱫ ᱧᱚᱜ ᱞᱮᱜᱮ᱾ ᱱᱚᱜᱼᱚ ᱱᱟ᱾ ᱦᱳᱭ, ᱦᱳᱭ᱾ ᱦᱟᱹᱱᱤ ᱵᱟᱹᱵᱩ ᱠᱚᱲᱟ ᱛᱟᱵᱚᱱ ᱛᱩᱯᱩᱭᱮᱱᱟ᱾ ᱟᱫᱚ ᱛᱟᱵᱚᱱ, ᱟᱯᱮ, ᱟᱯᱮ ᱵᱚᱱᱫᱚ ᱧᱚᱜ ᱢᱮ᱾ ᱟᱫᱚ ᱛᱟᱵᱚᱱ ᱵᱮᱯᱟᱨ ᱫᱚ ᱱᱚᱝᱠᱟᱭᱮᱱᱟ, ᱟᱫᱚ ᱡᱷᱚᱛᱚ ᱦᱚᱲ ᱫᱟᱠᱟ ᱡᱚᱢ ᱞᱮ ᱪᱟᱞᱟᱜᱼᱟ᱾ ᱦᱳᱭ᱾ ᱪᱟᱞᱟᱜ ᱟᱞᱮ ᱟᱫᱚ ᱱᱩᱠᱤᱱ ᱱᱟᱜ ᱥᱟᱨ ᱛᱟᱹᱠᱤᱱ ᱵᱷᱳᱠᱟᱞ ᱠᱤᱱ ᱫᱚᱦᱚ ᱦᱟᱛᱟᱲᱟ, ᱟᱨ ᱱᱚᱛᱮ ᱨᱮ ᱱᱟᱜ ᱵᱷᱚᱸᱡᱟ ᱱᱟᱜ ᱮ ᱦᱟᱛᱟᱣ ᱦᱟᱛᱟᱲᱟ, ᱟᱨ ᱟᱞᱮ ᱫᱚ ᱡᱚᱢ ᱧᱩ ᱞᱮ ᱪᱟᱞᱟᱣ ᱦᱟᱛᱟᱲᱚᱜᱼᱟ᱾ ᱢᱟᱱᱮ ᱪᱟᱞᱟᱣ ᱩᱛᱟᱹᱨᱚᱜ ᱟᱞᱮ, ᱦᱟᱛᱟᱲ ᱠᱚᱫᱚ ᱵᱟᱝ᱾ ᱦᱳᱭ᱾ ᱱᱚᱛᱮ ᱨᱮ ᱟᱵᱚ ᱠᱩᱢᱟᱨ ᱥᱟᱱ ᱵᱟᱹᱵᱩ ᱥᱮᱴᱮᱨ ᱟᱠᱟᱱᱟ᱾ ᱪᱟᱵᱟ ᱟᱠᱟᱱᱟ᱾ ᱡᱚᱦᱟᱨ, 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 ᱥᱟᱱᱟᱢ ᱠᱚ ᱡᱚᱦᱟᱨ᱾ ᱚᱠᱟ ᱥᱮᱱ ᱦᱮᱡ ᱦᱩᱭ ᱞᱮᱱᱟ? ᱞᱟᱹᱭ ᱧᱚᱜ᱾ ᱛᱮᱦᱮᱧ ᱱᱚᱰᱮ ᱰᱚᱵᱤᱝ ᱛᱟᱦᱮᱸ ᱠᱟᱱᱟ᱾ ᱰᱚᱵᱤᱝ ᱜᱮ? ᱦᱳᱭ᱾ ᱱᱚᱰᱮ ᱜᱮ? ᱛᱟᱦᱮᱸ ᱠᱟᱱᱟ ᱫᱚ ᱵᱟᱝ, ᱢᱮᱱᱟᱜᱼᱟ᱾ ᱢᱮᱱᱟᱜᱼᱟ᱾ ᱟᱨ ᱢᱮᱞᱟ ᱠᱷᱚᱱᱟᱜ ᱪᱮᱫ ᱠᱚ ᱪᱮᱫᱟᱜ ᱵᱤᱱ ᱟᱹᱜᱩ ᱠᱮᱜᱼᱟ? ᱵᱟᱝ ᱜᱮ, ᱢᱮᱞᱟ ᱠᱚᱫᱚ ᱵᱟᱝᱟ, ᱮᱠᱪᱩᱭᱮᱞᱤ ᱟᱹᱞᱤᱧ ᱫᱚ ᱵᱟᱨᱤᱯᱟᱫᱟ ᱠᱷᱚᱱ ᱞᱤᱧ ᱦᱮᱡ ᱮᱱᱟ᱾ ᱚ, ᱵᱟᱨᱤᱯᱟᱫᱟ ᱠᱷᱚᱱᱟᱜ ᱜᱮ ᱚᱱᱟ ᱡᱤᱱᱤᱥ ᱫᱚᱵᱤᱱ ᱟᱹᱜᱩ ᱟᱠᱟᱫᱼᱟ, ᱠᱟᱨᱟᱦᱤ ᱱᱟᱦᱟᱜ᱾ ᱦᱳᱭ, ᱦᱳᱭ᱾ ᱦᱳᱭ, ᱚᱸᱰᱮ ᱠᱷᱚᱱᱟᱜ ᱦᱮᱡ ᱦᱩᱭᱱᱟ᱾ ᱟᱨ ᱰᱚᱵᱤᱝ ᱱᱟᱦᱟᱜ ᱢᱮᱱᱟᱜ ᱟᱠᱟᱫᱟ, ᱚᱱᱟ ᱦᱟᱯᱮ ᱛᱤᱨᱮ ᱱᱚᱣᱟ ᱴᱨᱟᱠ ᱠᱚ ᱪᱟᱵᱟ ᱧᱚᱜ ᱠᱟᱛᱮ, ᱱᱩᱠᱩ ᱱᱟᱦᱟᱜ ᱠᱚ ᱰᱚᱵᱤᱝ ᱪᱟᱵᱟ ᱞᱮᱱᱠᱷᱟᱱ ᱛᱟᱨᱯᱚᱨᱮ ᱰᱚᱵᱤᱝ ᱵᱟᱲᱟ ᱦᱩᱭᱩᱜᱼᱟ᱾ ᱟᱨ ᱴᱷᱤᱠ ᱜᱮᱭᱟ ᱛᱚᱵᱮ, ᱱᱟᱯᱟᱭ ᱜᱮ᱾ ᱴᱷᱤᱠ ᱜᱮᱭᱟ ᱛᱟᱵᱚᱱ, ᱱᱤᱛᱚᱜ ᱫᱚ ᱟᱫᱚ ᱩᱴᱷᱟᱹᱣ ᱩᱛᱟᱹᱨ ᱦᱩᱭᱩᱜᱼᱟ, ᱴᱟᱭᱤᱢ ᱚᱵᱷᱟᱨ ᱜᱚᱫ ᱱᱟ᱾ ᱟᱫᱚ ᱠᱟᱹᱢᱤ ᱠᱟᱹᱢᱤ ᱛᱮ ᱚᱱᱠᱟ ᱜᱮᱭᱟ ᱢᱤᱢᱤᱫ ᱫᱚ, ᱦᱮᱸ ᱥᱮ, ᱚᱱᱟ ᱨᱮ ᱟᱹᱲᱤᱥ ᱠᱚᱫᱚ ᱵᱟᱭ ᱜᱟᱱᱚᱜᱼᱟ᱾ ᱵᱟᱭ ᱜᱟᱱᱚᱜᱼᱟ᱾ ᱢᱟᱹᱱᱢᱤ ᱦᱚᱯᱚᱱᱟᱜ ᱵᱮᱯᱟᱨ ᱜᱮ ᱱᱚᱝᱠᱟᱱᱟ, ᱟᱫᱚ ᱠᱟᱹᱢᱤ ᱠᱟᱹᱢᱤ ᱛᱮ ᱞᱮᱴ ᱜᱚᱫᱚᱜ ᱜᱮᱭᱟ᱾ ᱟᱨ ᱫᱮᱞᱟ ᱵᱚᱱ, ᱚᱠᱚᱭ ᱠᱚᱵᱚᱱ ᱪᱟᱞᱟᱜ ᱠᱟᱱᱟ? ᱥᱮ ᱵᱟᱝᱠᱷᱟᱱ ᱟᱹᱞᱤᱧ ᱥᱩᱢᱩᱝ ᱜᱮᱞᱤᱧ ᱩᱴᱷᱟᱹᱜᱼᱟ᱾ ᱟᱫᱚ ᱛᱟᱵᱚᱱ ᱯᱩᱨᱟᱹ ᱦᱳᱴᱮᱞ ᱞᱮ ᱥᱮᱴᱮᱨ ᱟᱠᱟᱱᱟ ᱟᱨ ᱫᱟᱠᱟ ᱦᱚᱸᱠᱚ ᱥᱮᱴᱮᱨ ᱩᱛᱟᱹᱨ ᱟᱠᱟᱜᱼᱟ, ᱨᱚᱦᱚᱲ ᱫᱟᱠᱟ ᱟᱨ ᱡᱤᱞ ᱠᱚᱥᱟ᱾ ᱦᱳᱭ᱾ ᱱᱚᱛᱮ ᱨᱮ ᱵᱟᱹᱨᱤᱲ ᱵᱟᱹᱵᱩ ᱪᱷᱩᱴᱟᱹᱣ ᱩᱛᱟᱹᱨ ᱮᱱᱟᱭ᱾ ᱪᱷᱩᱴᱟᱹᱣ ᱩᱛᱟᱹᱨ ᱜᱚᱫ ᱮᱱᱟ ᱱᱚᱜᱼᱚᱭ ᱛᱚᱨᱟ᱾ ᱟᱫᱚ ᱞᱚᱞᱚ ᱧᱚᱜ ᱠᱟᱱᱟ ᱛᱚ, ᱵᱟᱹᱧ ᱡᱚᱢ ᱫᱟᱲᱮᱭᱟᱜᱼᱟ᱾ ᱟᱨ ᱵᱤᱴᱤ ᱛᱟᱠᱚ ᱫᱚ ᱱᱟᱦᱟᱜ ᱠᱩᱢᱟᱨ ᱥᱟᱱᱩ ᱛᱟᱠᱚ ᱱᱟᱦᱟᱜ ᱱᱚᱣᱟ ᱦᱟᱱᱟ ᱫᱷᱟᱨᱮ ᱠᱚ ᱫᱩᱲᱩᱵ ᱠᱟᱱᱟ, ᱚᱸᱰᱮ ᱵᱟᱞᱮ ᱥᱟᱦᱚᱵ ᱞᱮᱱᱟ ᱥᱮ, ᱟᱫᱚ ᱚᱱᱟᱛᱮ ᱟᱹᱞᱤᱧ ᱫᱚ ᱱᱚᱣᱟ ᱫᱷᱟᱨᱮ ᱞᱤᱧ ᱦᱮᱡ ᱮᱱᱟ᱾ ᱟᱫᱚ ᱴᱷᱤᱠ ᱜᱮᱭᱟ ᱛᱟᱵᱚᱱ, ᱱᱚᱣᱟ ᱡᱚᱢ ᱵᱟᱲᱟ ᱦᱩᱭ ᱞᱮᱱ ᱜᱮ, ᱛᱟᱨᱯᱚᱨᱮ ᱟᱨᱦᱚᱸ ᱵᱚᱱ ᱨᱩᱣᱟᱹᱲᱟ ᱥᱴᱩᱰᱤᱭᱳ ᱛᱮ᱾ ᱟᱫᱚ ᱛᱟᱵᱚᱱ ᱱᱟᱦᱟᱜ ᱵᱷᱳᱠᱟᱞ ᱰᱚᱵ ᱱᱤᱛᱚᱜ ᱫᱚ ᱪᱟᱹᱞᱩ ᱟᱠᱟᱱ ᱜᱮᱭᱟ᱾ ᱟᱨ ᱱᱤᱛᱚᱜ ᱫᱚ ᱱᱟᱦᱟᱜ ᱩᱱᱠᱩ ᱡᱟᱦᱟᱱᱟᱜ ᱡᱷᱟᱲᱠᱷᱚᱸᱰ ᱥᱮᱫ ᱨᱮᱱ ᱠᱚ ᱦᱮᱡ ᱟᱠᱟᱱ ᱫᱚ, ᱟᱞᱮ ᱥᱮᱫ ᱨᱮᱱ, ᱩᱱᱠᱩ ᱱᱟᱦᱟᱜ ᱠᱚ ᱵᱷᱳᱠᱟᱞ ᱠᱚ ᱰᱚᱵᱮᱜᱼᱟ᱾ ᱟᱨ ᱠᱩᱢᱟᱨ ᱥᱟᱱᱩ ᱫᱚ ᱱᱟᱦᱟᱜ ᱱᱟᱥᱮᱱᱟᱜ ᱞᱮᱴ ᱧᱚᱜᱚᱜ ᱠᱟᱱᱟ ᱱᱟᱦᱟᱜ, ᱠᱩᱢᱟᱨ ᱥᱟᱱᱩ ᱨᱮᱱᱟᱜ ᱵᱷᱳᱠᱟᱞ ᱰᱚᱵ ᱫᱚ ᱱᱟᱦᱟᱜ ᱱᱟᱥᱮᱱᱟᱜ ᱞᱮᱴ ᱧᱚᱜᱚᱜ ᱠᱟᱱᱟ᱾ ᱟᱫᱚ ᱟᱞᱮ ᱤᱱᱟᱹᱛᱮ ᱱᱟᱦᱟᱜ ᱠᱟᱹᱴᱤᱡ ᱫᱟᱬᱟᱱ ᱞᱮ ᱪᱟᱞᱟᱜ ᱞᱟᱹᱜᱤᱫ ᱱᱟᱦᱟᱜ᱾ ᱚᱸᱰᱮ ᱱᱟᱦᱟᱜ ᱱᱚᱣᱟ ᱨᱟᱭᱨᱚᱝᱯᱩᱨ ᱨᱮ ᱱᱟᱦᱟᱜ ᱢᱤᱱᱟ ᱵᱟᱡᱟᱨ ᱞᱟᱜᱟᱣ ᱠᱟᱱᱟ ᱛᱚ, ᱟᱫᱚ ᱢᱤᱱᱟ ᱵᱟᱡᱟᱨ ᱥᱮᱱ ᱠᱟᱹᱴᱤᱡ ᱫᱟᱬᱟ ᱵᱟᱲᱟ ᱟᱹᱜᱩ ᱦᱩᱭᱩᱜ ᱞᱟᱹᱜᱤᱫ ᱱᱟᱦᱟᱜ᱾ ᱢᱟᱭᱤᱱᱰ ᱯᱷᱨᱮᱥ ᱠᱚ, ᱦᱮᱸ ᱪᱮ᱾ ᱥᱟᱨᱟᱫᱤᱱ ᱠᱟᱹᱢᱤ ᱦᱩᱭᱱᱟ, ᱱᱤᱛᱚᱜ ᱴᱟᱭᱤᱢ ᱦᱩᱭᱩᱜ ᱠᱟᱱᱟ 6ᱴᱟ, ᱦᱮᱸ ᱪᱮ᱾ ᱢᱟᱱᱮ 9ᱴᱟ ᱠᱷᱚᱱᱟᱜ ᱠᱟᱹᱢᱤ ᱫᱩᱲᱩᱵ ᱦᱩᱭ ᱞᱮᱱᱟ, 4ᱴᱟ ᱥᱮᱱ ᱱᱟᱦᱟᱜ ᱫᱟᱠᱟ ᱞᱮ ᱡᱚᱢᱮᱜᱼᱟ, ᱦᱮᱸ ᱪᱮ᱾ ᱛᱟᱨᱯᱚᱨᱮ ᱱᱤᱛᱚᱜ ᱫᱚ ᱱᱟᱦᱟᱜ ᱠᱟᱹᱴᱤᱡ ᱢᱟᱭᱤᱱᱰ ᱯᱷᱨᱮᱥ ᱫᱟᱬᱟ ᱵᱟᱲᱟ ᱟᱹᱜᱩ ᱧᱚᱜ ᱦᱩᱭᱩᱜᱼᱟ᱾ ᱵᱟᱹᱨᱤᱲ ᱵᱟᱹᱵᱩ ᱱᱟᱦᱟᱜ ᱦᱤᱡᱩᱜ ᱠᱟᱱᱟ ᱱᱟᱦᱟᱜ ᱵᱷᱤᱛᱤᱨ ᱠᱷᱚᱱᱟᱜ᱾ ᱟᱫᱚ ᱱᱟᱦᱟᱜ ᱛᱟᱵᱚᱱ ᱱᱤᱛᱚᱜ ᱫᱚ ᱱᱟᱦᱟᱜ ᱥᱴᱩᱰᱤᱭᱳ ᱵᱷᱟᱨᱥᱚᱱ ᱞᱟᱹᱜᱤᱫ ᱠᱚ ᱪᱟᱞᱟᱜ ᱠᱟᱱ ᱛᱟᱵᱚᱱᱟ, ᱪᱮᱛᱟᱱ ᱨᱮᱱᱟᱜ ᱥᱩᱴᱤᱝ ᱦᱩᱭᱩᱜᱼᱟ᱾ ᱦᱳᱭ᱾ ᱫᱮᱞᱟ᱾ ᱪᱮᱫ ᱧᱩᱛᱩᱢ ᱱᱟᱦᱟᱜ, ᱪᱮᱱᱮᱞ ᱧᱩᱛᱩᱢ ᱠᱟᱹᱴᱤᱡ ᱞᱟᱹᱭ ᱧᱚᱜ ᱠᱟᱜ ᱵᱤᱱ ᱛᱷᱚᱲᱟ᱾ ᱢᱤᱴᱷᱤ ᱥᱟᱱᱛᱷᱟᱞᱤ ᱢᱮᱞᱳᱰᱤᱡ᱾ ᱵᱟᱥ᱾ ᱱᱚᱣᱟ ᱪᱮᱱᱮᱞ ᱨᱮ ᱱᱟᱦᱟᱜ ᱦᱤᱡᱩᱜᱼᱟ ᱱᱟᱦᱟᱜ ᱱᱚᱣᱟ ᱥᱮᱨᱮᱧ ᱠᱚᱫᱚ ᱱᱟᱦᱟᱜ, ᱦᱮᱸ ᱪᱮ, ᱡᱟᱦᱟᱸ ᱵᱚᱱ ᱟᱸᱡᱚᱢ ᱠᱮᱫ ᱫᱚ ᱱᱟᱦᱟᱜ, ᱦᱮᱸ ᱪᱮ᱾ ᱦᱳᱭ᱾ ᱮᱠ ᱥᱚᱯᱛᱟᱦ ᱵᱷᱤᱛᱤᱨ ᱨᱮ ᱦᱤᱡᱩᱜ ᱠᱟᱱᱟ ᱱᱟᱦᱟᱜ᱾ ᱴᱷᱤᱠ ᱜᱮᱭᱟ ᱛᱟᱵᱚᱱ᱾ ᱟᱫᱚ ᱱᱟᱦᱟᱜ ᱛᱟᱵᱚᱱ ᱱᱤᱛᱚᱜ ᱢᱤᱱᱟ ᱵᱟᱡᱟᱨ ᱞᱤᱧ ᱥᱮᱴᱮᱨ ᱟᱠᱟᱱᱟ᱾ ᱟᱫᱚ ᱱᱚᱰᱮ ᱵᱟᱹᱨᱤᱲ ᱵᱟᱹᱵᱩ ᱱᱟᱦᱟᱜ ᱵᱟᱭᱤᱠ ᱮ ᱫᱚᱦᱚᱭᱮᱜᱼᱟ᱾ ᱦᱳᱭ᱾ ᱟᱫᱚ ᱫᱚᱦᱚ ᱠᱟᱛᱮ ᱢᱤᱫ ᱫᱷᱟᱣ ᱨᱮ ᱮᱠᱫᱚᱢ ᱦᱟᱱᱮ ᱵᱷᱤᱛᱤᱨ ᱩᱛᱟᱹᱨ ᱟᱫᱚ ᱱᱤᱛᱚᱜ ᱫᱚ᱾ ᱯᱷᱟᱹᱜᱩᱱ ᱨᱮᱱᱟᱜ ᱮᱭᱟᱭ ᱨᱚᱝ ᱛᱮ ᱟᱢᱟᱜ ᱨᱩᱯᱤᱧ ᱥᱟᱡᱟᱣ ᱛᱟᱢᱟ᱾ ᱥᱤᱵᱤᱞ ᱟᱲᱟᱝ ᱨᱚᱲ ᱛᱮ ᱟᱢᱟᱜ ᱜᱚᱥᱚ ᱢᱚᱱᱤᱧ ᱡᱤᱭᱟᱹᱲ ᱛᱟᱢᱟ᱾ ᱯᱷᱟᱹᱜᱩᱱ ᱨᱮᱱᱟᱜ ᱮᱭᱟᱭ ᱨᱚᱝ ᱛᱮ ᱛᱤᱱᱟᱹᱜ ᱠᱟᱛᱮ ᱞᱟᱹᱭᱮᱫᱼᱟᱭ? 80 ᱴᱟᱠᱟᱭ ᱞᱟᱹᱭᱮᱫᱼᱟ, 60 ᱴᱟᱠᱟ ᱛᱟᱦᱮᱸ ᱠᱟᱱᱟ ᱦᱚᱞᱟ ᱜᱮ᱾ ᱚ ᱦᱚᱸ᱾ ᱯᱩᱨᱟᱹ ᱠᱚ ᱨᱮᱴ ᱠᱚ ᱨᱟᱠᱟᱵ ᱟᱠᱟᱫ, ᱜᱟᱯᱟ ᱯᱟᱞᱮ ᱥᱚᱭ ᱠᱷᱟᱱ᱾ ᱥᱚᱭ ᱠᱷᱟᱱ ᱠᱚ ᱥᱚᱜ ᱛᱟᱠᱚᱣᱟ᱾ ᱢᱤᱫ ᱰᱚᱡᱚᱱ ᱛᱮ ᱢᱚᱱᱮ ᱵᱟᱭ ᱵᱷᱟᱨᱛᱤ ᱞᱮᱱᱟ, ᱟᱨᱦᱚᱸ ᱢᱤᱫ ᱰᱚᱡᱚᱱ, ᱵᱟᱨ ᱰᱚᱡᱚᱱ ᱞᱤᱧ ᱤᱫᱤᱭᱟ᱾